ᱦᱟᱭ, ᱡᱚᱛᱚ ᱠᱚᱜᱮ ᱡᱚᱦᱟᱨ᱾ ᱤᱧ ᱛᱮᱦᱮᱧ ᱟᱹᱰᱤᱜᱟᱱ ᱠᱩᱥᱤ ᱢᱤᱱᱟᱹᱧᱟ, ᱟᱨ ᱠᱩᱥᱤ ᱨᱮᱭᱟᱜ ᱨᱤᱡᱮᱱ ᱦᱚᱸ ᱟᱹᱰᱤ ᱰᱷᱮᱨ ᱢᱮᱱᱟᱜᱼᱟ᱾ ᱵᱟᱴ ᱚᱱᱟ ᱵᱷᱤᱛᱤᱨ ᱠᱷᱚᱱ ᱟᱯᱮ ᱠᱚ ᱯᱷᱟᱥᱴ ᱨᱤᱡᱮᱱ, ᱳ ᱦᱳ, ᱦᱤᱲᱤᱧ ᱟᱠᱟᱫᱟᱹᱧ, ᱡᱚᱛᱚ ᱠᱚ ᱣᱮᱞᱠᱚᱢ ᱟᱹᱞᱤᱧᱟᱜ ᱪᱮᱱᱮᱞ ᱨᱮ᱾ ᱦᱚᱸ, ᱛᱚ ᱠᱩᱥᱤ ᱨᱮᱭᱟᱜ ᱨᱤᱡᱮᱱ ᱯᱷᱟᱥᱴ ᱟᱯᱮ ᱠᱟᱱᱟ ᱯᱮ, ᱪᱮᱫᱟᱜ ᱥᱮ ᱩᱱᱟᱹᱜ ᱰᱷᱮᱨ ᱟᱹᱞᱤᱧᱟᱜ ᱥᱚᱨᱴ ᱯᱷᱤᱞᱢ ᱟᱨ ᱡᱟᱦᱟᱸ ᱛᱤᱱᱟᱹᱜ ᱱᱚᱣᱟ ᱢᱟᱲᱟᱝ ᱨᱮᱭᱟᱜ ᱵᱞᱚᱜ ᱠᱚᱯᱮ ᱧᱮᱞ ᱠᱮᱜᱼᱟ, ᱟᱹᱰᱤᱜᱟᱱ ᱥᱟᱯᱳᱨᱴ ᱯᱮ ᱮᱢᱟ ᱠᱟᱣᱟᱫ ᱛᱤᱧᱟ᱾ ᱛᱚ ᱚᱠᱚᱭ ᱚᱠᱚᱭ ᱠᱚ ᱥᱟᱯᱳᱨᱴ ᱤᱧᱟᱹᱜ ᱵᱷᱤᱰᱤᱭᱳ ᱯᱮ ᱧᱮᱞᱮᱜᱼᱟ, ᱩᱱᱠᱩ ᱵᱟᱠᱷᱨᱟ ᱢᱚᱛᱞᱚᱵ ᱪᱮᱫ ᱤᱧ ᱢᱮᱛᱟ ᱯᱮᱭᱟ, ᱟᱹᱰᱤᱜᱟᱱ ᱟᱹᱰᱤᱜᱟᱱ ᱥᱟᱯᱳᱨᱴ ᱯᱮ ᱮᱢᱟᱫ ᱛᱤᱧᱟ᱾ ᱛᱚ ᱚᱱᱟ ᱵᱟᱠᱷᱨᱟ ᱟᱹᱰᱤ ᱟᱹᱰᱤ ᱛᱷᱮᱝᱠᱥ᱾ ᱟᱨ ᱛᱮᱦᱮᱧᱟᱜ ᱵᱞᱚᱜ ᱵᱚᱱ ᱮᱛᱚᱦᱚᱵᱟ, ᱥᱚᱨᱤ, ᱥᱩᱨᱩ, ᱮᱛᱚᱵᱚᱦᱚᱜ ᱵᱟᱭ ᱜᱟᱱᱚᱜᱼᱟ, ᱮᱛᱚᱵᱚᱦᱚᱜ ᱵᱟᱝᱟ, ᱮᱛᱚᱦᱚᱵ ᱵᱟᱵᱚᱱ ᱜᱟᱱ ᱮᱱᱟ᱾ ᱟᱫᱚ ᱛᱮᱦᱮᱧ ᱱᱚᱛᱮᱧ ᱦᱮᱡ ᱟᱠᱟᱱᱟ ᱱᱟᱦᱟᱜ, ᱟᱨ ᱥᱯᱮᱥᱟᱞᱤ ᱟᱯᱮ ᱠᱚ ᱚᱠᱚᱭ ᱠᱚ ᱥᱚᱨᱴ ᱯᱷᱤᱞᱢ ᱟᱹᱣᱨᱤ ᱯᱮ ᱧᱮᱞᱟ, ᱵᱚᱛᱚᱨ, ᱦᱚᱞᱟ ᱢᱟᱦᱫᱮᱨ ᱜᱮ ᱚᱱᱟ ᱯᱷᱤᱞᱢ ᱞᱮ ᱥᱩᱴ ᱟᱠᱟᱫ ᱱᱟᱦᱟᱜ᱾ ᱥᱚᱨᱴ ᱯᱷᱤᱞᱢ ᱩᱨᱢᱤᱞᱟ ᱢᱮᱱᱟᱭᱟ, ᱤᱧ ᱢᱤᱱᱟᱹᱧᱟ, ᱥᱚᱨᱢᱤᱞᱟ ᱢᱮᱱᱟᱭᱟ᱾ ᱛᱚ ᱞᱚᱠᱰᱟᱣᱩᱱ ᱨᱮ ᱚᱲᱟᱜ ᱨᱮᱞᱮ ᱛᱟᱦᱮᱸ ᱞᱮᱱᱟ ᱟᱨ ᱚᱱᱟ ᱥᱚᱨᱴ ᱯᱷᱤᱞᱢ ᱵᱮᱱᱟᱣ ᱟᱠᱟᱫ ᱞᱮ ᱱᱟᱦᱟᱜ᱾ ᱛᱚ ᱚᱱᱟ ᱥᱚᱨᱴ ᱯᱷᱤᱞᱢ ᱥᱮᱱ ᱠᱟᱛᱮ ᱧᱮᱞ ᱯᱮ, ᱚᱠᱚᱭ ᱠᱚ ᱟᱹᱣᱨᱤ ᱯᱮ ᱧᱮᱞᱟ, ᱟᱹᱰᱤ ᱜᱮ ᱵᱮᱥ ᱨᱮᱥᱯᱚᱱᱥ ᱦᱮᱡ ᱟᱠᱟᱱᱟ᱾ ᱟᱨ ᱚᱠᱚᱭ ᱠᱚᱯᱮ ᱧᱮᱞ ᱟᱠᱟᱫᱼᱟ, ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱠᱟᱫ ᱯᱮ ᱫᱷᱚᱨᱚ ᱴᱷᱤᱠ ᱜᱮᱭᱟ, ᱟᱨ ᱫᱷᱚᱨᱚ ᱵᱟᱯᱮ ᱠᱚᱢᱮᱱᱴ ᱟᱠᱟᱫᱼᱟ ᱮᱱᱠᱷᱟᱱ ᱠᱚᱢᱮᱱᱴ ᱟᱹᱧ ᱯᱮ᱾ ᱟᱨ ᱦᱚᱲ ᱠᱚᱢᱟ ᱟᱹᱰᱤ ᱵᱮᱥ ᱜᱮᱠᱚ ᱵᱩᱡᱷᱟᱹᱣᱮᱫᱼᱟ, ᱵᱮᱥ ᱨᱮᱥᱯᱚᱱᱥ, ᱵᱮᱥ ᱠᱚᱢᱮᱱᱴ ᱦᱮᱡ ᱟᱠᱟᱱᱟ, ᱟᱹᱰᱤ ᱵᱮᱥ ᱠᱚ ᱢᱮᱱᱮᱫᱼᱟ᱾ ᱟᱨ ᱟᱯᱮ ᱠᱚ ᱪᱮᱫ ᱞᱮᱠᱟ ᱯᱮ ᱵᱩᱡᱷᱟᱹᱣᱮᱫᱼᱟ, ᱱᱤᱦᱟᱹᱛᱤ ᱧᱮᱞ ᱠᱟᱛᱮ, ᱥᱮᱱ ᱠᱟᱛᱮ ᱞᱟᱹᱭ ᱯᱮ ᱱᱚᱣᱟ ᱵᱞᱚᱜ ᱧᱮᱞ ᱦᱩᱭ ᱠᱟᱛᱮ᱾ ᱟᱨ ᱱᱚᱣᱟ ᱵᱞᱚᱜ ᱦᱚᱸ ᱮᱱᱡᱚᱭ ᱯᱮ᱾ ᱟᱨ ᱢᱟᱲᱟᱝ ᱥᱮᱫ ᱦᱟᱸᱜ ᱵᱚᱱ ᱨᱚᱯᱚᱲᱟ᱾ ᱟᱨᱦᱚᱸ ᱟᱹᱰᱤᱜᱟᱱ ᱠᱟᱛᱷᱟ ᱟᱯᱮ ᱥᱟᱞᱟᱜ ᱢᱮᱱᱟᱜ ᱜᱮᱭᱟ, ᱟᱹᱣᱨᱤ ᱪᱟᱵᱟᱜᱼᱟ᱾ ᱛᱚ ᱫᱮᱞᱟ ᱵᱚᱱ᱾ ᱫᱟᱹᱲ ᱫᱟᱹᱲ ᱛᱤᱧ ᱦᱮᱡ ᱮᱱᱟ, ᱫᱟᱜ ᱦᱮᱡ ᱮᱱᱟ, ᱟᱫᱷᱟ ᱦᱚᱨ ᱞᱮ ᱥᱮᱴᱮᱨ ᱞᱮᱱᱟ, ᱫᱟᱜ ᱦᱮᱡ ᱮᱱᱟ ᱯᱩᱨᱟᱹ᱾ ᱩᱱᱟᱹᱜ ᱥᱯᱤᱰ ᱛᱤᱧ ᱫᱟᱹᱲ ᱟᱠᱟᱫ, ᱟᱞᱚᱯᱮ ᱢᱮᱱᱟ᱾ ᱧᱮᱞᱮᱫ ᱯᱮ ᱵᱟᱦᱨᱮ ᱥᱮᱫ ᱨᱮ ᱛᱤᱱᱟᱹᱜ ᱡᱳᱨᱮ ᱫᱟᱜᱮᱜᱼᱟ᱾ ᱫᱟᱜ ᱪᱟᱵᱟ ᱞᱮᱱ ᱜᱮ ᱢᱟᱲᱟᱝ ᱥᱮᱫᱟᱜ ᱵᱞᱚᱜ ᱵᱚᱱ ᱠᱚᱱᱴᱤᱱᱤᱭᱩᱭᱟ᱾ ᱱᱚᱣᱟ ᱮᱨᱤᱭᱟ ᱱᱚᱛᱮ ᱨᱮ ᱱᱟᱦᱟᱜ, ᱱᱚᱛᱮ ᱨᱮ ᱢᱤᱫᱴᱟᱝ ᱮᱨᱤᱭᱟ ᱢᱮᱱᱟᱜᱼᱟ, ᱱᱚᱛᱮ ᱱᱟᱦᱟᱜ ᱥᱮᱱᱚᱜ ᱦᱩᱭᱩᱜᱼᱟ᱾ ᱟᱨ ᱱᱚᱸᱰᱮ ᱠᱷᱚᱱ ᱦᱚᱸ ᱟᱹᱰᱤ ᱱᱟᱯᱟᱭ ᱵᱷᱤᱭᱩ ᱦᱤᱡᱩᱜ ᱠᱟᱱᱟ᱾ ᱱᱚᱸᱰᱮᱱᱟᱜ ᱥᱴᱮᱥᱚᱱ ᱨᱮᱭᱟᱜ ᱥᱤᱱᱳᱢᱮᱴᱤᱠ ᱥᱚᱴ ᱧᱮᱞ ᱯᱮ, ᱟᱹᱰᱤ ᱱᱟᱯᱟᱭ ᱵᱷᱤᱭᱩ ᱱᱚᱸᱰᱮ ᱠᱷᱚᱱ ᱢᱮᱱᱟᱜᱼᱟ᱾ ᱟᱨ ᱢᱟᱲᱟᱝ ᱥᱮᱫ ᱪᱮᱫ ᱠᱟᱛᱷᱟ ᱞᱟᱹᱭ ᱨᱮᱭᱟᱜ ᱱᱟᱦᱟᱜ, ᱢᱟᱲᱟᱝ ᱥᱮᱫ ᱤᱧ ᱞᱟᱹᱭᱟ, ᱫᱟᱜ ᱪᱟᱵᱟ ᱞᱮᱱ ᱜᱮ ᱯᱩᱨᱟᱹ ᱞᱟᱸᱜᱟ ᱟᱠᱟᱱᱟᱹᱧ᱾ ᱛᱚ ᱠᱤᱪᱷᱩᱜᱟᱱ ᱥᱤᱱᱳᱢᱮᱴᱤᱠ ᱥᱚᱴ ᱤᱧ ᱤᱫᱤ ᱞᱮᱜᱼᱟ ᱱᱚᱰᱮ᱾ ᱛᱚᱧ ᱞᱟᱹᱭ ᱟᱯᱮ ᱠᱟᱱᱟ ᱚᱨᱤᱡᱤᱱᱟᱞ ᱠᱟᱛᱷᱟ, ᱠᱤ ᱵᱟᱨ ᱯᱮ ᱫᱤᱱ ᱦᱩᱭᱮᱱᱟ, ᱯᱷᱮᱥᱵᱩᱠ ᱠᱚᱨᱮ ᱟᱨ ᱦᱳᱣᱟᱴᱥᱮᱯ ᱨᱮ, ᱢᱮᱥᱮᱧᱡᱟᱨ ᱨᱮ ᱟᱹᱰᱤᱜᱟᱱ ᱢᱮᱥᱮᱡᱽ ᱦᱮᱡ ᱟᱠᱟᱱᱟ, ᱠᱚᱢᱮᱱᱴ ᱦᱮᱡ ᱟᱠᱟᱱᱟ, ᱚᱠᱚᱭ ᱠᱚ ᱨᱤᱯᱞᱟᱭ ᱵᱟᱹᱧ ᱮᱢ ᱟᱠᱟᱫ ᱠᱚᱣᱟ᱾ ᱛᱚ ᱚᱱᱟ ᱵᱟᱠᱷᱨᱟ ᱫᱚ ᱟᱞᱚᱯᱮ ᱟᱹᱲᱤᱥᱚᱜᱼᱟ, ᱪᱮᱫᱟᱜ ᱥᱮ ᱚᱱᱟ ᱥᱚᱨᱴ ᱯᱷᱤᱞᱢ ᱮᱰᱤᱴ ᱵᱟᱠᱷᱨᱟ ᱟᱹᱰᱤᱜᱟᱱ ᱴᱟᱭᱤᱢ ᱞᱟᱜᱟᱣ ᱞᱮᱱᱟ ᱛᱤᱧ, 2 ᱫᱤᱱ᱾ ᱛᱚ ᱮᱰᱤᱴ ᱥᱚᱢᱚᱭ ᱨᱮ ᱟᱨ ᱢᱟᱱᱮ ᱢᱟᱭᱤᱱᱰ ᱰᱤᱥᱴᱟᱨᱵ ᱵᱟᱭ ᱰᱤᱥᱴᱟᱨᱵ ᱥᱟᱱᱟᱧ ᱠᱟᱱ ᱛᱟᱦᱮᱸᱫ, ᱚᱱᱟ ᱠᱷᱟᱹᱛᱤᱨ ᱟᱹᱰᱤᱜᱟᱱ ᱚᱠᱚᱭ ᱠᱚ ᱨᱤᱯᱞᱟᱭ ᱵᱟᱹᱧ ᱮᱢ ᱟᱠᱟᱫ ᱯᱮᱭᱟ, ᱢᱮᱥᱮᱡᱽ ᱞᱮᱫᱼᱟ ᱯᱮ, ᱛᱚ ᱩᱱᱠᱩ ᱴᱷᱮᱱ ᱠᱷᱚᱱ ᱤᱠᱟᱹᱧ ᱠᱷᱚᱡᱚᱜᱼᱟ᱾ ᱟᱨ ᱛᱮᱦᱮᱧ ᱠᱷᱚᱱ ᱦᱟᱸᱜ ᱱᱚᱣᱟ ᱵᱞᱚᱜ ᱜᱟᱯᱟ ᱱᱟᱦᱟᱜ ᱦᱤᱡᱩᱜᱼᱟ, ᱛᱚ ᱛᱮᱦᱮᱧ ᱠᱷᱚᱱ ᱨᱤᱯᱞᱟᱭ ᱱᱟᱦᱟᱜ ᱮᱢ ᱱᱟᱦᱟᱜ ᱤᱧ ᱮᱦᱚᱵᱮᱜᱼᱟ᱾ ᱟᱨ ᱚᱠᱚᱭ ᱠᱚ ᱚᱱᱟ ᱥᱚᱨᱴ ᱯᱷᱤᱞᱢ ᱵᱟᱯᱮ ᱧᱮᱞ ᱟᱠᱟᱫ, ᱯᱞᱤᱡᱽ ᱥᱮᱱ ᱠᱟᱛᱮ ᱤᱧᱟᱹᱜ ᱪᱮᱱᱮᱞ ᱨᱮ, ᱱᱚᱣᱟ ᱚᱠᱟ ᱪᱮᱱᱮᱞ ᱨᱮ ᱱᱚᱣᱟ ᱵᱷᱤᱰᱤᱭᱳ ᱯᱮ ᱧᱮᱞᱮᱜᱼᱟ, ᱚᱱᱟ ᱪᱮᱱᱮᱞ ᱨᱮᱜᱮ ᱢᱮᱱᱟᱜᱼᱟ, ᱥᱮᱱ ᱠᱟᱛᱮ ᱧᱮᱞ ᱯᱮ, ᱵᱟᱝᱠᱷᱟᱱ ᱥᱟᱨᱪ ᱯᱮ ᱵᱚᱛᱚᱨ, ᱥᱟᱱᱛᱟᱲᱤ ᱥᱚᱨᱴ ᱯᱷᱤᱞᱢ ᱵᱚᱛᱚᱨ᱾ ᱟᱨ ᱟᱹᱰᱤ, ᱢᱚᱛᱞᱚᱵ, ᱱᱚᱝᱠᱟ ᱞᱮ ᱯᱞᱟᱱ ᱞᱮᱜᱼᱟ ᱚᱱᱟ ᱯᱷᱤᱞᱢ ᱠᱤ ᱚᱲᱟᱜ ᱨᱮᱞᱮ ᱫᱩᱲᱩᱵ ᱞᱮᱱᱟ, ᱛᱚ ᱩᱨᱢᱤᱞᱟ ᱞᱟᱹᱭ ᱠᱮᱜᱼᱟ ᱢᱤᱫᱴᱟᱝ ᱥᱚᱨᱴ ᱯᱷᱤᱞᱢ ᱵᱚᱱ ᱵᱮᱱᱟᱣᱟ, ᱪᱚᱞᱚ᱾ ᱛᱚ ᱢᱟᱡᱟᱠ ᱢᱟᱡᱟᱠ ᱜᱮ ᱱᱚᱝᱠᱟ ᱜᱮ ᱞᱟᱸᱫᱟ ᱞᱟᱸᱫᱟ ᱛᱮ ᱥᱴᱳᱨᱤ ᱞᱮ ᱵᱮᱱᱟᱣ ᱠᱮᱜᱼᱟ, ᱛᱟᱨᱯᱚᱨᱮ ᱥᱩᱴᱤᱝ ᱞᱮ ᱥᱴᱟᱨᱴ ᱠᱮᱜᱼᱟ, ᱥᱩᱴᱤᱝ ᱵᱮᱥ ᱮᱱ ᱠᱷᱟᱱ ᱮᱰᱤᱴᱤᱝ ᱠᱮᱜᱼᱟ ᱞᱤᱧ᱾ ᱟᱨ ᱛᱟᱨᱯᱚᱨᱮ ᱮᱰᱤᱴᱤᱝ ᱯᱚᱨ ᱩᱱᱟᱹᱜ ᱵᱚᱛᱚᱨ ᱟᱠᱟᱱᱟᱹᱧ, ᱮᱰᱤᱴᱤᱝ ᱥᱚᱢᱚᱭ, ᱥᱩᱴᱤᱝ ᱥᱚᱢᱚᱭ, ᱱᱚᱝᱠᱟ ᱠᱤ ᱨᱤᱭᱟᱞᱤᱴᱤ ᱵᱷᱩᱛ ᱥᱟᱹᱨᱤ ᱛᱤᱧ ᱧᱮᱞ ᱟᱠᱟᱫ ᱮᱭᱟ ᱚᱱᱠᱟ᱾ ᱟᱨ ᱟᱯᱮ ᱠᱚᱦᱚᱸ ᱱᱤᱦᱟᱹᱛᱤ ᱯᱮ ᱵᱮᱥ ᱯᱮ ᱵᱩᱡᱷᱟᱹᱣᱟ᱾ ᱟᱨ ᱚᱠᱚᱭ ᱠᱚ ᱵᱚᱛᱚᱨᱚᱜ ᱦᱚᱲ ᱠᱚ ᱢᱤᱫ ᱵᱟᱨ ᱦᱚᱲ ᱤᱫᱤ ᱠᱟᱛᱮ ᱥᱟᱶᱨᱮ ᱧᱮᱞ ᱯᱮ, ᱪᱮᱫᱟᱜ ᱥᱮ ᱵᱟᱨ ᱡᱟᱭᱜᱟ ᱦᱮᱱᱟᱜᱼᱟ ᱵᱚᱛᱚᱨ ᱥᱤᱱ᱾ ᱤᱧ ᱡᱚᱠᱷᱚᱱᱤᱧ ᱮᱰᱤᱴᱤᱝ ᱛᱩᱞᱩᱡ ᱤᱧᱤᱧ ᱥᱩᱴ ᱟᱠᱟᱫ, ᱤᱧᱤᱧ ᱵᱚᱛᱚᱨ ᱟᱠᱟᱱᱟ, ᱛᱚ ᱟᱯᱮ ᱪᱮᱫ ᱞᱮᱠᱟ ᱨᱮ ᱵᱟᱯᱮ ᱵᱚᱛᱚᱨᱚᱜᱼᱟ? ᱟᱨ ᱚᱵভিᱭᱟᱥᱞᱤ ᱵᱮᱥ ᱵᱩᱡᱷᱟᱹᱜᱼᱟ᱾ ᱤᱧ ᱟᱯᱮ ᱜᱮᱨᱮᱱᱴᱤᱧ ᱮᱢᱟ ᱯᱮ ᱠᱟᱱᱟ ᱚᱱᱟ ᱥᱚᱨᱴ ᱯᱷᱤᱞᱢ ᱨᱮᱭᱟᱜ᱾ ᱟᱨ ᱥᱮᱱ ᱠᱟᱛᱮ ᱧᱮᱞ ᱯᱮ᱾ ᱟᱨᱦᱚᱸ ᱪᱮᱫ ᱤᱧ ᱪᱤᱠᱟᱹᱭᱟ, ᱡᱟᱹᱯᱩᱫ ᱱᱚᱰᱮ ᱫᱟᱜ ᱪᱟᱵᱟᱜ ᱨᱮ ᱥᱮᱱ ᱫᱚ ᱵᱟᱦᱨᱮ ᱥᱮᱫ ᱤᱧ ᱥᱮᱱᱚᱜᱼᱟ, ᱡᱟᱦᱟᱱᱟᱜ ᱤᱧ ᱫᱮᱠᱷᱟᱣ ᱟᱯᱮᱭᱟ᱾ ᱛᱚ ᱛᱟᱺᱜᱤ ᱦᱟᱛᱟᱲ ᱠᱚᱜ᱾ 1 ᱜᱷᱚᱱᱴᱟ ᱦᱩᱭᱮᱱᱟ, 1 ᱜᱷᱚᱱᱴᱟ ᱦᱩᱭᱮᱱᱟ, ᱫᱟᱜ ᱜᱮ ᱵᱟᱭ ᱪᱟᱵᱟᱜ ᱠᱟᱱᱟ᱾ ᱢᱚᱛᱞᱚᱵ ᱫᱟᱜᱮᱜᱼᱟᱭ ᱛᱚ ᱫᱟᱜᱮᱜᱼᱟᱭ, ᱢᱚᱱᱮ ᱤᱪᱪᱷᱟᱹ ᱵᱩᱡᱷᱟᱹᱣ ᱫᱚᱨᱠᱟᱨ ᱜᱮ ᱢᱤᱫᱴᱟᱝ ᱜᱤᱫᱽᱨᱟᱹ ᱵᱞᱚᱜᱤᱝ ᱵᱟᱠᱷᱨᱟ ᱦᱮᱡ ᱟᱠᱟᱱᱟ᱾ ᱮᱨᱯᱚᱨ ᱱᱚᱰᱮ ᱠᱷᱚᱱ ᱵᱨᱤᱡᱽ ᱪᱮᱛᱟᱱ ᱨᱮ ᱢᱮᱱᱟᱜ ᱞᱮᱭᱟ ᱱᱟᱦᱟᱜ, ᱛᱟᱭᱚᱢ ᱯᱟᱥᱴᱟ ᱴᱨᱮᱱ ᱠᱚ ᱥᱮᱱᱚᱜ ᱠᱟᱱᱟ ᱟᱨ ᱱᱚᱛᱮ ᱦᱚᱸ ᱴᱨᱮᱱ ᱢᱟ ᱮᱭᱥᱮ ᱵᱚᱱᱫ ᱜᱮᱭᱟ, ᱢᱮᱱᱠᱷᱟᱱ ᱚᱱᱟ ᱢᱟᱞ ᱜᱟᱹᱰᱤ ᱠᱚ ᱥᱮᱱᱚᱜ ᱠᱟᱱᱟ ᱱᱟᱦᱟᱜ᱾ ᱱᱚᱣᱟ ᱵᱨᱤᱡᱽ ᱪᱮᱛᱟᱱ ᱨᱮ ᱢᱮᱱᱟᱜ ᱞᱮᱭᱟ ᱟᱨ ᱧᱮᱞᱮᱫᱼᱟ ᱞᱮ ᱛᱤᱱᱟᱹᱜ ᱜᱷᱟᱹᱲᱤᱡ ᱱᱟᱦᱟᱜ, ᱛᱤᱱ ᱡᱚᱠᱷᱚᱱ ᱫᱟᱜ ᱪᱟᱵᱟᱜ ᱠᱟᱱᱟ, ᱛᱟᱨᱯᱚᱨᱮ ᱱᱟᱦᱟᱜ ᱚᱲᱟᱜ ᱛᱮ ᱱᱟᱦᱟᱜ ᱞᱮ ᱨᱩᱣᱟᱹᱲᱟ᱾ ᱠᱤᱪᱷᱩ ᱜᱟᱱ ᱥᱚᱨᱴ ᱢᱤᱫᱴᱟᱝ ᱵᱟᱛᱟᱯᱚᱞ ᱦᱮᱱᱟᱜᱼᱟ, ᱚᱸᱰᱮ ᱱᱟᱦᱟᱜ ᱞᱮ ᱥᱮᱱᱚᱜ ᱞᱟᱹᱜᱤᱫ, ᱚᱸᱰᱮ ᱠᱷᱚᱱ ᱚᱲᱟᱜ ᱛᱮ ᱱᱟᱦᱟᱜ ᱞᱮ ᱨᱩᱣᱟᱹᱲᱟ᱾ ᱟᱨ ᱧᱮᱞᱮᱫᱼᱟ ᱵᱚᱱ ᱢᱟᱲᱟᱝ ᱥᱮᱫ ᱪᱮᱫ ᱪᱤᱠᱟᱹᱜ ᱠᱟᱱᱟ ᱱᱟᱦᱟᱜ᱾ ᱠᱚᱱ ᱨᱮ ᱵᱳᱨᱤᱝ ᱞᱟᱜᱩᱪᱮ? ᱡᱚᱛᱚ ᱵᱞᱚᱜ ᱨᱮ ᱱᱩᱠᱤᱱ ᱵᱟᱨ ᱦᱚᱲ ᱜᱤᱫᱽᱨᱟᱹ ᱠᱤᱱ ᱟᱹᱰᱤ ᱜᱟᱱ ᱠᱤᱱ ᱦᱮᱞᱯ ᱟᱠᱟᱫ ᱞᱤᱧᱟ᱾ ᱴᱚᱞᱟ ᱨᱮ ᱡᱚᱛᱚ ᱦᱚᱲ ᱢᱟᱱᱮ ᱤᱧ ᱢᱟ ᱱᱚᱝᱠᱟ ᱠᱤ ᱫᱟᱨᱮ ᱠᱚ ᱵᱟᱝᱠᱷᱟᱱ ᱫᱷᱤᱨᱤ ᱠᱚ ᱡᱟᱦᱟᱸ ᱥᱮᱫ ᱜᱮ ᱱᱤᱡᱮ ᱱᱤᱡᱮ ᱯᱷᱳᱱ ᱛᱮ ᱨᱚᱯᱚᱲ, ᱛᱚ ᱴᱚᱞᱟ ᱨᱮᱱ ᱦᱚᱲ ᱢᱟ ᱚᱠᱚᱭ ᱦᱚᱸ ᱵᱟᱠᱚ ᱵᱟᱲᱟᱭᱟ᱾ ᱛᱚ ᱱᱩᱠᱤᱱ ᱦᱮᱡ ᱠᱟᱛᱮ ᱠᱤᱱ ᱢᱮᱛᱟᱹᱧᱟ, "ᱵᱮ ᱤᱥᱤ", ᱢᱟᱱᱮ ᱩᱲᱤᱭᱟ ᱛᱮᱠᱤᱱ ᱢᱮᱛᱟᱹᱧᱟ, "ᱩᱱᱤ ᱠᱚᱝᱠᱟ ᱥᱟᱞᱟᱜ ᱫᱚ ᱪᱮᱫᱟᱜ ᱮᱢ ᱫᱟᱬᱟᱱ ᱠᱟᱱᱟ?" ᱛᱚ ᱢᱮᱛᱟᱹᱧ, "ᱠᱚᱝᱠᱟ ᱪᱮᱫ ᱠᱷᱟᱹᱛᱤᱨ ᱠᱚ ᱢᱮᱛᱟᱹᱧ ᱠᱟᱱᱟ?" "ᱵᱟᱝᱟ, ᱟᱢ ᱢᱟ ᱡᱟᱦᱟᱱᱟᱜ ᱜᱮ ᱦᱟᱱᱟ ᱱᱟᱣᱟ ᱯᱷᱳᱴᱳᱢ ᱨᱟᱠᱟᱵᱮᱜᱼᱟ, ᱵᱷᱤᱰᱤᱭᱳᱢ ᱨᱟᱠᱟᱵᱮᱜᱼᱟ", ᱛᱮᱠᱚ ᱢᱮᱱᱟ, "ᱱᱩᱭ ᱫᱚ ᱠᱚᱝᱠᱟ ᱟᱠᱟᱱᱟ, ᱚᱱᱟ ᱠᱷᱟᱹᱛᱤᱨ ᱚᱱᱠᱟᱜ ᱠᱟᱱᱟ᱾" ᱛᱚ ᱢᱮᱛᱟᱭ ᱠᱟᱹᱱᱟᱹᱧ, "ᱟᱹᱵᱤᱱ ᱵᱤᱱ ᱵᱟᱲᱟᱭᱟ ᱥᱮ ᱤᱧ ᱵᱞᱚᱜᱤᱝ ᱤᱧ?" ᱢᱮᱛᱟᱭ ᱢᱮᱱᱟ, "ᱦᱚᱸ, ᱵᱮᱥ ᱵᱤᱱ ᱵᱩᱡᱷᱟᱹᱣᱮᱜᱼᱟ, ᱦᱚᱸ, ᱛᱚ ᱦᱚᱲᱟᱜ ᱠᱟᱛᱷᱟ ᱪᱮᱫᱟᱜ ᱵᱤᱱ ᱟᱸᱡᱚᱢᱮᱜᱼᱟ?" ᱛᱚ ᱠᱤᱱ ᱢᱮᱱᱟ, ᱡᱟᱦᱟᱸ ᱨᱮᱦᱚᱸ ᱢᱟᱱᱮ ᱟᱠᱚ ᱠᱚ ᱢᱮᱱᱟ, ᱟᱹᱞᱤᱧ ᱞᱤᱧ ᱟᱹᱲᱤᱥ ᱞᱤᱧ ᱵᱩᱡᱷᱟᱹᱣᱮᱜᱼᱟ ᱥᱮ, ᱟᱫᱚ ᱢᱮᱛᱟᱭ ᱠᱟᱹᱱᱟᱹᱧ, "ᱪᱮᱫ ᱦᱚᱸ ᱵᱟᱝᱟ, ᱦᱚᱲ ᱫᱚᱠᱚ ᱢᱮᱱ ᱜᱮᱭᱟ, ᱵᱟᱠᱚ ᱵᱟᱲᱟᱭᱟ ᱚᱱᱟ ᱠᱷᱟᱹᱛᱤᱨ, ᱵᱟᱴ ᱛᱤᱱ ᱡᱚᱠᱷᱚᱱ ᱧᱮᱞ ᱟᱠᱚ ᱤᱧᱟᱹᱜ ᱵᱷᱤᱰᱤᱭᱳ ᱛᱚ ᱵᱮᱥ ᱠᱚ ᱵᱩᱡᱷᱟᱹᱣᱟ, ᱪᱮᱫᱟᱜ ᱥᱮ ᱩᱱᱟᱹᱜ ᱰᱷᱮᱨ ᱦᱚᱲ ᱤᱧ ᱥᱟᱞᱟᱜ ᱦᱮᱱᱟᱜ ᱠᱚᱣᱟ, ᱵᱮᱥ ᱠᱚ ᱵᱩᱡᱷᱟᱹᱣᱮᱜᱼᱟ, ᱟᱹᱵᱤᱱ ᱦᱚᱸ ᱵᱮᱥ ᱵᱤᱱ ᱵᱩᱡᱷᱟᱹᱣᱮᱜᱼᱟ ᱢᱮᱱᱛᱮ ᱤᱧ ᱵᱤᱱ ᱦᱮᱞᱯ ᱤᱧ ᱠᱟᱱᱟ, ᱪᱮᱫᱟᱜ ᱥᱮ ᱱᱚᱣᱟ ᱢᱟ ᱤᱧ ᱢᱟ ᱮᱴᱟᱜ ᱴᱚᱞᱟ ᱨᱮ ᱢᱤᱱᱟᱹᱧᱟ᱾" ᱢᱟᱱᱮ ᱦᱳᱭ, ᱟᱹᱰᱤ ᱜᱟᱱ ᱦᱚᱲ ᱠᱚ ᱠᱩᱞᱤᱧ ᱠᱟᱱ ᱛᱟᱦᱮᱸᱫ ᱠᱤ ᱚᱠᱟ ᱡᱟᱭᱜᱟ ᱨᱮ ᱢᱮᱱᱟᱢᱟ, ᱞᱟᱹᱭ ᱟᱠᱟᱫ ᱠᱚᱣᱟᱧ ᱮᱱᱛᱮ ᱨᱮ ᱵᱟᱞᱮᱥᱚᱨ ᱵᱟᱦᱟᱱᱚᱜᱟ, ᱥᱚᱨᱤ, ᱵᱟᱞᱮᱥᱚᱨ ᱰᱤᱥᱴᱨᱤᱠᱴ ᱵᱟᱦᱟᱱᱚᱜᱟ ᱨᱮ ᱩᱨᱢᱤᱞᱟ ᱛᱟᱠᱚ ᱚᱲᱟᱜ ᱨᱮ ᱢᱤᱱᱟᱹᱧᱟ᱾ ᱛᱟᱯᱚᱨᱮ ᱱᱚᱰᱮ ᱞᱚᱠᱰᱟᱣᱩᱱ ᱦᱤᱞᱳᱜ ᱜᱤᱧ ᱦᱮᱡ ᱞᱮᱱᱟ, ᱵᱷᱟᱹᱵᱤ ᱞᱤᱧ 7 ᱫᱤᱱ ᱞᱚᱠᱰᱟᱣᱩᱱ ᱦᱮᱱᱟᱜ ᱛᱚ ᱛᱟᱦᱮᱸ ᱠᱟᱛᱮᱧ ᱥᱮᱱᱚᱜᱼᱟ, ᱵᱟᱴ ᱚᱱᱠᱟ ᱞᱚᱠᱰᱟᱣᱩᱱ ᱮᱱᱟ ᱡᱮ ᱱᱚᱰᱮ ᱜᱮ ᱢᱤᱱᱟᱹᱧᱟ᱾ ᱛᱚ ᱛᱤᱥ ᱪᱟᱵᱟᱜ ᱠᱟᱱᱟ ᱧᱮᱞ ᱦᱟᱸᱜ ᱤᱧ ᱥᱮᱱᱚᱜ ᱟᱹᱧ, ᱛᱤᱥᱤᱧ ᱨᱩᱣᱟᱹᱲᱟ, ᱚᱱᱟ ᱠᱷᱟᱹᱛᱤᱨ ᱵᱳᱨᱤᱝ ᱤᱧ ᱵᱩᱡᱷᱟᱹᱣᱟ ᱢᱮᱱᱛᱮ ᱡᱟᱹᱥᱛᱤ ᱵᱞᱚᱜᱤᱝ ᱮᱫ ᱟᱹᱧ, ᱟᱨ ᱟᱯᱮ ᱦᱚᱸ ᱥᱟᱯᱳᱨᱴ ᱯᱮ ᱤᱢᱟᱹᱧ ᱠᱟᱱᱟ, ᱵᱞᱚᱜᱤᱝ ᱵᱷᱤᱰᱤᱭᱳ ᱵᱮᱥ ᱯᱮ ᱵᱩᱡᱷᱟᱹᱣᱮᱫᱼᱟ, ᱱᱚᱣᱟ ᱜᱮ ᱢᱟᱨᱟᱝ ᱠᱟᱛᱷᱟ᱾ ᱥᱟᱱᱛᱟᱲ ᱨᱮ ᱟᱹᱰᱤ ᱜᱟᱱ ᱦᱚᱲ ᱦᱮᱱᱟᱜ ᱠᱚᱣᱟ ᱵᱞᱚᱜᱤᱝ ᱮᱫᱼᱟ ᱠᱚ, ᱛᱚ ᱩᱱᱠᱩᱣᱟᱜ ᱵᱷᱤᱰᱤᱭᱳ ᱠᱚᱦᱚᱸ ᱧᱮᱞ ᱯᱮ, ᱟᱨ ᱚᱠᱚᱭ ᱱᱟᱣᱟ ᱱᱟᱣᱟ ᱵᱞᱚᱜᱟᱨ ᱠᱚ ᱤᱧ ᱠᱚ ᱢᱮᱥᱮᱡᱽ ᱟᱹᱧ ᱠᱟᱱᱟ ᱠᱤ ᱫᱟᱫᱟ ᱪᱮᱫ ᱠᱮᱢᱮᱨᱟᱢ ᱤᱭᱩᱡᱽ ᱮᱫᱼᱟ ᱪᱮᱫ ᱵᱟᱝᱟ, ᱛᱚ ᱞᱟᱹᱭ ᱟᱯᱮᱭᱟ ᱱᱟᱦᱟᱜ ᱤᱧ ᱠᱤᱪᱷᱩ ᱫᱤᱱ ᱯᱚᱨᱮ᱾ ᱟᱨ ᱚᱠᱚᱭ ᱠᱚ ᱯᱟᱨᱥᱚᱱᱟᱞᱤ ᱠᱩᱞᱤ ᱥᱟᱱᱟᱭᱮᱫ ᱯᱮᱭᱟ ᱛᱚ ᱢᱮᱥᱮᱧᱡᱟᱨ ᱦᱮᱡ ᱠᱟᱛᱮ, ᱢᱟᱲᱟᱝ ᱫᱷᱟᱣ ᱟᱹᱰᱤ ᱜᱟᱱ ᱦᱚᱲ ᱮᱠᱪᱩᱭᱮᱞ ᱨᱮ ᱢᱟᱲᱟᱝ ᱫᱷᱟᱣ ᱞᱟᱹᱭ ᱯᱚᱨᱮ ᱠᱤ ᱵᱟᱝᱟ, ᱯᱷᱮᱥᱵᱩᱠ ᱛᱮ ᱦᱤᱡᱩᱜ ᱯᱮ, ᱯᱷᱮᱥᱵᱩᱠ ᱟᱭᱰᱤ ᱮᱢ ᱯᱚᱨᱮ ᱟᱹᱰᱤ ᱜᱟᱱ ᱦᱚᱲ ᱠᱚ ᱦᱮᱡ ᱞᱮᱱᱟ, ᱟᱨ ᱚᱠᱚᱭ ᱠᱚ ᱵᱟᱯᱮ ᱦᱮᱡ ᱟᱠᱟᱱᱟ ᱦᱤᱡᱩᱜ ᱯᱮ, ᱞᱚᱵᱚ ᱦᱟᱸᱥᱫᱟ ᱟᱭᱰᱤ ᱧᱩᱛᱩᱢ, ᱛᱚ ᱚᱸᱰᱮ ᱵᱚᱱ ᱨᱚᱯᱚᱲᱟ ᱠᱚᱰᱟᱠᱚᱰᱤ᱾ ᱡᱚᱛᱚ ᱦᱚᱲ ᱜᱮ ᱨᱤᱯᱞᱟᱭ ᱤᱧ ᱮᱢᱟ ᱠᱚ ᱠᱟᱱᱟ, ᱟᱨ ᱚᱠᱚᱭ ᱠᱚ ᱵᱟᱹᱧ ᱮᱢ ᱟᱠᱟᱫ ᱠᱚᱣᱟ ᱛᱚ ᱩᱱᱠᱩ ᱵᱟᱠᱷᱨᱟ ᱥᱚᱨᱤ, ᱵᱟᱴ ᱡᱚᱛᱚ ᱦᱚᱲ ᱜᱮ ᱨᱤᱯᱞᱟᱭ ᱫᱚᱧ ᱮᱢᱟ ᱟᱯᱮ ᱜᱮᱭᱟ ᱱᱟᱦᱟᱜ, ᱦᱤᱡᱩᱜ ᱯᱮ᱾ ᱤᱧᱟᱹᱜ ᱵᱷᱤᱰᱤᱭᱳ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱟᱪᱪᱷᱟ, ᱟᱪᱪᱷᱟ, ᱛᱮᱦᱮᱧ ᱱᱚᱰᱮ ᱫᱟᱜ ᱮᱫ ᱫᱚ, ᱫᱟᱜ ᱵᱟᱭ ᱪᱟᱵᱟᱭᱟ, ᱪᱮᱫ ᱞᱮᱠᱟ ᱨᱮᱵᱚᱱ ᱥᱮᱱᱚᱜᱼᱟ ᱪᱮ ᱪᱮᱫ ᱵᱚᱱ ᱪᱤᱠᱟᱹᱭᱟ? ᱱᱚᱰᱮ ᱵᱟᱥᱟᱭᱟᱵᱚ᱾ ᱵᱟᱥᱟᱭᱟᱵᱚ᱾ ᱦᱮᱸ᱾ ᱳᱠᱮ, ᱳᱠᱮ, ᱴᱷᱤᱠ ᱜᱮᱭᱟ᱾ ᱱᱩᱭ ᱫᱚ ᱞᱟᱲᱠᱟ ᱜᱤᱫᱽᱨᱟᱹ ᱠᱟᱱᱟᱭ, ᱵᱟᱴ ᱠᱟᱹᱴᱤᱡ ᱠᱟᱹᱴᱤᱡ ᱥᱟᱱᱛᱟᱲᱮ ᱪᱮᱫᱚᱜ ᱠᱟᱱᱟ᱾ ᱱᱩᱭ ᱦᱚᱸ ᱚᱱᱟ ᱯᱷᱤᱞᱢ ᱨᱮ ᱱᱩᱭ ᱦᱚᱸ ᱨᱳᱞ ᱟᱠᱟᱫ, ᱱᱩᱭ ᱦᱚᱸ ᱪᱟᱱᱥ ᱮ ᱧᱟᱢ ᱟᱠᱟᱫ ᱛᱟᱭᱟ᱾ ᱟᱹᱰᱤ ᱢᱟᱨᱟᱝ ᱟᱨᱴᱤᱥᱴ, ᱵᱟᱯ ᱨᱮ᱾ ᱢᱟᱱᱮ ᱢᱤᱫᱴᱟᱝ ᱴᱮᱠ ᱜᱮ 10 ᱫᱷᱟᱣ, 10 ᱫᱷᱟᱣ ᱞᱟᱹᱭ ᱯᱚᱨᱮ ᱠᱚ ᱳᱠᱮ ᱟᱠᱟᱫ᱾ ᱵᱟᱴ ᱱᱟᱣᱟ ᱜᱤᱫᱽᱨᱟᱹ ᱠᱟᱱᱟ ᱠᱚ, ᱮᱱᱛᱮ ᱨᱮᱦᱚᱸ ᱟᱹᱰᱤ ᱜᱟᱱ ᱠᱚ ᱥᱟᱯᱳᱨᱴ ᱠᱚ ᱮᱢᱟᱫᱤᱧ ᱛᱟᱦᱮᱸᱫ ᱚᱱᱟ ᱯᱷᱤᱞᱢ ᱨᱮ᱾ ᱫᱟᱜ ᱪᱟᱵᱟ ᱦᱩᱭᱩᱜᱼᱟ ᱱᱟᱦᱟᱜ, ᱯᱟᱞᱮᱫ ᱢᱟᱨᱥᱟᱞᱚᱜ ᱠᱟᱱᱟ᱾ ᱛᱚ ᱧᱮᱞ ᱞᱮᱜᱮ ᱵᱚᱱ, ᱥᱮᱱᱚᱜ ᱟᱵᱚᱱ ᱱᱟᱦᱟᱜ ᱚᱲᱟᱜ ᱛᱮ᱾ ᱯᱷᱟᱭᱱᱟᱞᱤ 1 ᱜᱷᱚᱱᱴᱟ ᱯᱚᱨᱮ ᱫᱟᱜ ᱮ ᱪᱟᱵᱟ ᱟᱠᱟᱫ᱾ ᱱᱤᱛᱚᱜ ᱱᱟᱦᱟᱜ ᱨᱩᱣᱟᱹᱲ ᱵᱟᱠᱷᱨᱟ ᱱᱟᱦᱟᱜ ᱞᱮ ᱯᱞᱟᱱ ᱮᱜᱼᱟ᱾ ᱱᱚᱰᱮ ᱱᱚᱣᱟ ᱢᱟᱲᱟᱝ ᱥᱮᱫ ᱨᱮ ᱢᱤᱫᱴᱟᱝ ᱵᱟᱛᱟ ᱯᱚᱞ ᱦᱮᱱᱟᱜᱼᱟ, ᱚᱸᱰᱮ ᱱᱟᱦᱟᱜ ᱞᱮ ᱥᱮᱱ ᱧᱚᱜᱚᱜᱼᱟ᱾ ᱚᱸᱰᱮ ᱵᱟᱨᱭᱟ ᱯᱮᱭᱟ ᱥᱚᱴ ᱤᱫᱤ ᱠᱟᱛᱮ ᱤᱧ ᱥᱮᱱᱚᱜᱼᱟ, ᱵᱮᱥ ᱧᱮᱞᱚᱜ ᱠᱟᱱᱟ᱾ ᱛᱚ ᱮᱠᱨᱮ ᱤᱧᱟᱹᱜ ᱡᱟᱦᱟᱸ ᱱᱚᱣᱟ ᱜᱤᱢᱵᱚᱞ ᱯᱮ ᱧᱮᱞᱮᱜᱼᱟ, ᱱᱚᱜᱼᱚ ᱱᱚᱣᱟ, ᱚᱱᱟ ᱫᱷᱳᱠᱟᱭ ᱮᱢᱟᱫ ᱫᱤᱧᱟ, ᱪᱟᱨᱡᱽ ᱪᱟᱵᱟ ᱟᱠᱟᱱᱟ᱾ ᱛᱚ ᱛᱤ ᱛᱮᱜᱮ ᱥᱚᱴ ᱤᱧ ᱤᱫᱤᱭᱟ, ᱫᱮᱠᱷᱤ ᱵᱟ ᱪᱮᱫ ᱞᱮᱠᱟ ᱦᱤᱡᱩᱜ ᱠᱟᱱᱟ ᱱᱟᱦᱟᱜ ᱛᱤ ᱨᱮᱭᱟᱜ ᱠᱮᱯᱟᱥᱤᱴᱤ ᱛᱤᱧ᱾ ᱱᱤᱛᱚᱜ ᱦᱚᱸ ᱛᱤ ᱛᱮᱜᱮᱧ ᱵᱞᱚᱜᱤᱝ ᱮᱜᱼᱟ ᱮᱠᱪᱩᱭᱮᱞ ᱨᱮ᱾ ᱟᱨ ᱜᱤᱢᱵᱚᱞ ᱵᱟᱹᱧ ᱧᱮᱞ ᱞᱮᱜᱼᱟ, ᱚᱱᱟ ᱥᱚᱨᱴ ᱯᱷᱤᱞᱢ ᱥᱩᱴ ᱯᱚᱨᱮ ᱩᱱ ᱡᱚᱠᱷᱚᱱ ᱜᱮ ᱪᱟᱨᱡᱽ ᱪᱟᱵᱟ ᱞᱮᱱᱟ᱾ ᱢᱤᱫ ᱫᱷᱟᱣ ᱤᱧ ᱪᱟᱨᱡᱽ ᱞᱮᱜᱼᱟ, ᱥᱩᱴ ᱞᱮᱜᱼᱟᱹᱧ, ᱛᱟᱨᱯᱚᱨᱮ ᱫᱚᱦᱚ ᱞᱮᱜᱼᱟᱹᱧ᱾ ᱦᱚᱴᱟᱛ ᱛᱮᱦᱮᱧ ᱤᱧ ᱯᱞᱟᱱᱤᱝ ᱠᱮᱜᱼᱟ ᱡᱮ ᱵᱞᱚᱜᱤᱝ ᱤᱧ ᱢᱮᱱᱛᱮ᱾ ᱟᱨ ᱥᱚᱨᱴ ᱯᱷᱤᱞᱢ ᱢᱮᱱᱟᱜᱼᱟ, ᱥᱮᱱ ᱠᱟᱛᱮ ᱧᱮᱞ ᱯᱮ ᱱᱟᱦᱟᱜ᱾ ᱥᱚᱨᱴ ᱯᱷᱤᱞᱢ ᱵᱷᱤᱭᱩ ᱚᱱᱠᱟ ᱮᱠᱪᱩᱭᱮᱞᱤ ᱦᱚᱞᱟ ᱥᱮᱛᱟᱜ ᱨᱤᱞᱤᱡᱽ ᱨᱮᱭᱟᱜ ᱛᱟᱦᱮᱸ ᱞᱮᱱᱟ, ᱵᱟᱴ ᱠᱟᱹᱴᱤᱡ ᱚᱱᱟ ᱦᱤᱱᱫᱤ ᱥᱟᱵᱴᱟᱭᱴᱮᱞ ᱮᱢ ᱦᱩᱭᱩᱜ ᱠᱟᱱ ᱛᱟᱦᱮᱸᱫ, ᱚᱱᱟ ᱠᱷᱟᱹᱛᱤᱨ ᱢᱟᱱᱮ ᱠᱟᱹᱴᱤᱡ ᱞᱮᱴ ᱧᱚᱜ ᱮᱱᱟ᱾ ᱛᱤᱠᱤᱱ ᱡᱚᱠᱷᱚᱱ ᱨᱤᱞᱤᱡᱽ ᱞᱮᱜᱼᱟ, ᱚᱱᱟ ᱠᱷᱟᱹᱛᱤᱨ ᱯᱟᱞᱮ ᱱᱳᱴᱤᱯᱷᱤᱠᱮᱥᱚᱱ ᱠᱤᱝᱵᱟ ᱛᱤᱠᱤᱱ ᱛᱮᱢᱟ, ᱢᱟᱱᱮ 4ᱴᱟ ᱛᱮᱢᱟ ᱡᱚᱛᱚ ᱦᱚᱲᱟᱜ ᱰᱟᱴᱟ ᱯᱮᱠ ᱠᱚᱢᱟ ᱪᱟᱵᱟ ᱠᱚᱜ ᱠᱟᱱᱟ ᱥᱮ, ᱚᱠᱚᱭ ᱠᱚ ᱵᱟᱯᱮ ᱧᱮᱞ ᱟᱠᱟᱫᱼᱟ ᱱᱳᱴᱤᱯᱷᱤᱠᱮᱥᱚᱱ ᱥᱮᱴᱮᱨ ᱯᱚᱨᱮ ᱦᱚᱸ, ᱛᱚ ᱱᱤᱦᱟᱹᱛᱤ ᱥᱮᱱ ᱠᱟᱛᱮ ᱧᱮᱞ ᱯᱮ ᱢᱤᱫ ᱫᱷᱟᱣ᱾ ᱟᱨ ᱵᱟᱛᱟ ᱯᱚᱞᱤᱧ ᱥᱮᱴᱮᱨ ᱞᱮᱱ ᱜᱮ᱾ ᱟᱹᱰᱤ ᱠᱚᱥᱴᱚ ᱴᱷᱤᱠᱟᱹᱜ ᱠᱟᱱᱟ, ᱪᱮᱫᱟᱜ ᱥᱮ ᱫᱟᱜ ᱦᱚᱸ ᱠᱟᱹᱴᱤᱡ ᱠᱟᱹᱴᱤᱡ ᱧᱩᱨᱮᱜᱼᱟ ᱟᱨ ᱯᱩᱨᱟᱹ ᱨᱟᱵᱟᱝ ᱤᱧ ᱠᱟᱱ ᱛᱟᱦᱮᱸᱫ᱾ ᱟᱨ ᱱᱚᱛᱮ ᱨᱮ ᱚᱱᱟ ᱡᱟᱦᱟᱸ ᱯᱚᱞᱚ ᱟᱹᱣᱨᱤ ᱦᱤᱡᱩᱜᱼᱟ ᱯᱟᱞᱮᱫ, ᱯᱩᱨᱟᱹ ᱦᱟᱱᱟ ᱛᱟᱭᱚᱢ ᱥᱮᱫ ᱨᱮ ᱢᱤᱫᱴᱟᱝ ᱯᱚᱞᱚ ᱦᱮᱱᱟᱜᱼᱟ᱾ ᱛᱤᱱ ᱡᱚᱠᱷᱚᱱ ᱴᱨᱮᱱ ᱯᱟᱨᱚᱢᱚᱜ ᱠᱟᱱᱟ, ᱯᱚᱞᱚ ᱦᱤᱞᱟᱹᱜ ᱠᱟᱱᱟ, ᱵᱷᱟᱭᱵᱨᱮᱥᱚᱱᱚᱜ ᱠᱟᱱ ᱛᱟᱦᱮᱸᱫ᱾ ᱯᱷᱟᱭᱱᱟᱞᱤ, ᱟᱹᱰᱤ ᱠᱚᱥᱴᱚ ᱛᱮ ᱱᱚᱝᱠᱟ ᱱᱚᱝᱠᱟ ᱛᱮ᱾ ᱪᱚᱞᱚ᱾ ᱵᱷᱟᱭ, 30,000 ᱴᱟᱠᱟ᱾ ᱛᱚ ᱨᱩᱣᱟᱹᱲ ᱠᱟᱱᱟᱞᱮ ᱚᱲᱟᱜ ᱛᱮ᱾ ᱟᱨ ᱡᱩᱫᱤ ᱱᱚᱣᱟ ᱵᱷᱤᱰᱤᱭᱳ ᱠᱩᱥᱤᱭᱟᱜ ᱠᱟᱱᱟ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱡᱟᱦᱟᱸ ᱡᱟᱦᱟᱸ ᱜᱮ ᱵᱚᱴᱚᱱ ᱠᱚ ᱦᱮᱱᱟᱜ᱾ ᱦᱚᱸ, ᱢᱤᱫ ᱦᱚᱲᱮ ᱠᱚᱢᱮᱱᱴ ᱞᱮᱜᱼᱟ ᱠᱤ, "ᱫᱟᱫᱟ, ᱟᱢ ᱩᱱᱟᱹᱜ ᱵᱮᱥᱮᱢ ᱠᱟᱹᱢᱤ ᱠᱟᱱᱟ, ᱟᱢ ᱵᱟᱠᱷᱨᱟ ᱤᱧ ᱪᱮᱫ ᱤᱧ ᱪᱤᱠᱟᱹᱭᱟ?" ᱛᱚ ᱤᱧ ᱵᱟᱠᱷᱨᱟ ᱡᱚᱛᱚ ᱦᱚᱲ ᱜᱮ ᱢᱤᱫᱴᱟᱝ ᱨᱤᱠᱩᱭᱮᱥᱴ, I hope ᱠᱤ ᱟᱯᱮ ᱤᱧᱟᱹᱜ ᱟᱥᱟ ᱱᱚᱣᱟ ᱨᱤᱠᱩᱭᱮᱥᱴ ᱯᱮ ᱫᱚᱦᱚᱭᱟ ᱢᱮᱱᱛᱮ᱾ ᱧᱮᱞ ᱯᱮ, ᱢᱤᱫᱴᱟᱝ ᱟᱨᱟᱜ ᱪᱤᱱᱦᱟᱹ ᱱᱚᱛᱮ ᱨᱮ ᱢᱮᱱᱟᱜᱼᱟ, ᱥᱟᱵᱥᱠᱨᱟᱭᱤᱵ ᱵᱚᱴᱚᱱ, ᱛᱚ ᱥᱟᱵᱥᱠᱨᱟᱭᱤᱵ ᱯᱮ ᱱᱤᱦᱟᱹᱛ, ᱦᱮᱸ᱾ ᱟᱨ ᱠᱚᱢᱮᱱᱴ ᱯᱮ ᱱᱤᱦᱟᱹᱛ, ᱟᱯᱮᱭᱟᱜ ᱨᱟᱭ ᱵᱟᱲᱟᱭ ᱥᱟᱱᱟᱧ ᱠᱟᱱᱟ, ᱤᱧ ᱪᱮᱫ ᱞᱮᱠᱟᱧ ᱠᱟᱹᱢᱤ ᱠᱟᱱᱟ, ᱵᱮᱥ ᱤᱧ ᱠᱟᱹᱢᱤ ᱠᱟᱱᱟ, ᱵᱟᱹᱲᱤᱡ ᱤᱧ ᱠᱟᱹᱢᱤ ᱠᱟᱱᱟ, ᱟᱯᱮ ᱯᱮ ᱞᱟᱹᱭ ᱥᱚᱫᱚᱨᱟ ᱱᱤᱦᱟᱹᱛᱤ᱾ ᱟᱨ ᱛᱮᱦᱮᱧ ᱠᱟᱹᱴᱤᱡ ᱵᱷᱤᱰᱤᱭᱳ ᱠᱟᱹᱴᱤᱡ ᱥᱮᱠ ᱧᱚᱜᱚᱜ ᱠᱟᱱᱟ ᱦᱟᱸᱜ, ᱪᱮᱫᱟᱜ ᱥᱮ ᱠᱷᱟᱨᱟᱯ ᱟᱠᱟᱱᱟ, ᱢᱚᱛᱞᱚᱵ ᱠᱷᱟᱨᱟᱯ ᱫᱚ ᱵᱟᱝ, ᱪᱟᱨᱡᱽ ᱪᱟᱵᱟ ᱟᱠᱟᱱᱟ, ᱚᱱᱟ ᱠᱷᱟᱹᱛᱤᱨ ᱛᱮ ᱥᱢᱩᱛᱷ ᱩᱱᱟᱹᱜ ᱵᱟᱭ ᱦᱤᱡᱩᱜ ᱠᱟᱱᱟ ᱱᱟᱦᱟᱜ ᱯᱟᱞᱮᱫ᱾ ᱥᱳ ᱟᱰᱡᱟᱥᱴ ᱯᱮ, ᱱᱮᱠᱥᱴ ᱵᱞᱚᱜ ᱟᱨᱦᱚᱸ ᱵᱮᱥ ᱵᱞᱚᱜ ᱦᱤᱡᱩᱜᱼᱟ ᱱᱟᱦᱟᱜ᱾ ᱛᱚ ᱯᱞᱤᱡᱽ ᱠᱚᱱᱴᱤᱱᱤᱭᱩ ᱫᱚᱦᱚᱭ ᱯᱮ ᱱᱟᱦᱟᱜ ᱤᱧ ᱥᱟᱞᱟᱜ ᱱᱚᱣᱟ ᱥᱟᱹᱜᱟᱹᱭ ᱛᱟᱵᱚᱱ᱾ ᱛᱚ ᱢᱟ ᱛᱚᱵᱮ ᱠᱷᱟᱱ ᱵᱟᱭ ᱵᱟᱭ, ᱵᱮᱥ ᱨᱮ ᱛᱟᱦᱮᱱ ᱯᱮ᱾ Thank you.